ᱟᱹᱰᱤ ᱪᱤᱱᱛᱟᱹ ᱵᱷᱟᱵᱽᱱᱟ ᱠᱟᱛᱮᱫ ᱤᱧ ᱱᱚᱣᱟᱧ ᱥᱟᱞᱟ ᱜᱚᱴᱟ ᱟᱠᱟᱫᱼᱟ, ᱵᱟᱯᱞᱟ ᱪᱷᱤᱲᱟᱹᱣ ᱜᱮ ᱱᱟᱯᱟᱭᱚᱜᱼᱟ᱾ ᱦᱮᱸ, ᱢᱮᱰᱟᱢ ᱦᱚᱸ ᱚᱱᱟ ᱠᱟᱛᱷᱟ ᱜᱮ ᱞᱟᱹᱭᱮᱫᱼᱟᱭ᱾ ᱠᱩᱧ ᱨᱮ ᱚᱠᱟ ᱞᱮᱠᱟ ᱜᱩᱰᱩᱢ ᱪᱟᱯᱟᱫᱟ, ᱢᱮᱰᱟᱢ ᱦᱚᱸ ᱚᱱᱠᱟ ᱜᱮ ᱦᱤᱨᱟᱹᱭ ᱪᱟᱯᱟᱫᱟ᱾ ᱦᱤᱨᱟᱹᱭ ᱪᱟᱯᱟᱫᱟ? ᱱᱚᱝᱠᱟᱱᱟᱜ ᱠᱷᱤᱛᱤ ᱡᱟᱛᱮ ᱟᱫᱚ ᱟᱞᱚ ᱦᱩᱭᱩᱜ ᱢᱟ, ᱚᱱᱟᱛᱮ ᱤᱧ ᱢᱮᱱᱮᱫᱼᱟ ᱠᱷᱟᱱ ᱵᱟᱯᱞᱟ ᱪᱷᱤᱸᱰᱟᱹᱣ ᱩᱛᱟᱹᱨᱚᱜ ᱵᱤᱱ᱾ ᱦᱮᱸ, ᱡᱷᱚᱛᱚ ᱠᱤᱪᱷᱩ ᱞᱤᱠᱚᱜ ᱢᱟᱲᱟᱝ ᱨᱮ ᱵᱟᱯᱞᱟ ᱫᱚ ᱦᱩᱭᱩᱜ᱾ ᱞᱤᱠ ᱢᱟᱱᱮ? ᱛᱟ ᱢᱟᱱᱮ ᱤᱧᱟᱹᱜ ᱵᱮᱠᱜᱨᱟᱣᱩᱱᱰ ᱡᱩᱫᱤ ᱞᱤᱠᱚᱜᱼᱟ, ᱢᱤᱰᱤᱭᱟ ᱠᱚ ᱦᱮᱡ ᱠᱟᱛᱮ ᱟᱹᱛᱷᱟᱹᱲᱤ ᱠᱚ ᱡᱷᱟᱢᱮᱞᱟᱭᱟ ᱥᱮ᱾ ᱮᱱᱠᱷᱟᱱ ᱢᱟ ᱯᱩᱞᱤᱥ ᱦᱚᱸᱠᱚ ᱦᱤᱡᱩᱜ ᱜᱮ᱾ ᱯᱩᱞᱤᱥ ᱪᱮᱫᱟᱜ ᱠᱚ ᱦᱤᱡᱩᱜᱼᱟ? ᱤᱧ ᱥᱤᱠᱩᱨᱤᱴᱤ ᱞᱟᱹᱜᱤᱫ᱾ ᱮᱱᱠᱷᱟᱱ ᱟᱫᱚ ᱥᱟᱹᱜᱩᱱ ᱠᱟᱹᱢᱤ ᱨᱮ ᱵᱤᱞᱚᱢ ᱪᱮᱫᱟᱜ? ᱩᱥᱟᱹᱨᱟ ᱢᱟᱞᱟ ᱵᱚᱫᱚᱞ ᱦᱩᱭ ᱞᱮᱱ ᱜᱮ᱾ ᱦᱮᱸ, ᱢᱟᱞᱟ ᱠᱚᱫᱚ ᱵᱚᱫᱚᱞ ᱵᱤᱱ᱾ ᱛᱤᱨᱞᱤ ᱜᱚᱢᱠᱮ, ᱡᱳᱨ ᱡᱳᱨ ᱛᱮ ᱢᱟᱱᱛᱟᱨ ᱠᱚ ᱯᱟᱲᱦᱟᱣ ᱵᱤᱱ᱾ ᱟᱨᱮ, ᱱᱩᱠᱩ ᱠᱩᱢᱵᱽᱲᱩ ᱠᱚᱫᱚ ᱠᱚ ᱚᱠᱟ ᱪᱟᱵᱟᱭᱮᱱᱟ? ᱤᱧ ᱯᱟᱸᱡᱟ ᱧᱟᱢ ᱟᱹᱜᱩ ᱟᱨᱮ, ᱠᱚᱣᱟ᱾ ᱟᱢ ᱫᱚ ᱚᱠᱟᱛᱮᱢ ᱪᱟᱞᱟᱜ ᱠᱟᱱᱟ? ᱚᱱᱟ ᱜᱟᱹᱰᱤ ᱠᱩᱢᱵᱽᱲᱩ ᱠᱟᱛᱮ ᱟᱢᱮᱢ ᱟᱹᱜᱩ ᱟᱠᱟᱫ ᱥᱮ? ᱱᱩᱭ ᱤᱧᱟᱜ ᱠᱟᱨ ᱮ ᱠᱩᱢᱵᱽᱲᱩ ᱟᱠᱟᱫ? ᱡᱟᱹᱥᱛᱤ ᱠᱟᱛᱷᱟ ᱟᱞᱚᱢ ᱞᱟᱹᱭᱟ᱾ ᱡᱟᱹᱥᱛᱤ ᱠᱟᱛᱷᱟᱢ ᱞᱟᱹᱭ ᱠᱟᱜ ᱢᱮᱱᱠᱷᱟᱱ ᱦᱟᱡᱚᱛ ᱨᱮ ᱤᱫᱤ ᱠᱟᱛᱮ ᱵᱟᱱᱟ ᱦᱚᱲ ᱠᱚ ᱚᱫᱷᱟᱣ ᱞᱟᱝᱟ᱾ ᱥᱮᱨ, ᱱᱩᱭ ᱫᱚ ᱤᱧᱤᱡ ᱱᱟᱣᱟ ᱵᱟᱹᱦᱩ ᱠᱟᱱᱟᱭ, ᱥᱮᱨ᱾ ᱟᱹᱞᱤᱧ ᱵᱟᱱᱟ ᱦᱚᱲ ᱵᱟᱹᱲᱤᱡ ᱰᱟᱦᱟᱨ ᱠᱷᱚᱱᱟᱜ ᱥᱟᱦᱟ ᱠᱟᱛᱮ ᱠᱷᱟᱴᱟᱣ ᱠᱟᱛᱮ ᱵᱟᱧᱪᱟᱣ ᱥᱟᱱᱟ ᱞᱤᱧᱟ, ᱥᱮᱨ᱾ ᱟᱪᱪᱷᱟ, ᱦᱮᱸ᱾ ᱟᱢ ᱵᱟᱹᱦᱩ ᱠᱟᱱᱟᱭ ᱡᱩᱫᱤ ᱢᱤᱫ ᱫᱷᱟᱣ ᱢᱟᱥᱮ ᱪᱚᱜ ᱟᱭ ᱢᱮᱥᱮ᱾ ᱴᱷᱤᱠ ᱜᱮᱭᱟ, ᱱᱤᱛᱚᱜ ᱦᱟᱹᱯᱲᱩᱵ ᱵᱤᱱ ᱥᱮ᱾ ᱟᱨᱮ, ᱟᱢ ᱵᱟᱹᱦᱩᱣᱟᱜ ᱠᱳᱱᱳ ᱨᱤᱭᱮᱠᱥᱚᱱ ᱵᱟᱹᱱᱩᱜ ᱟᱱᱟ? ᱚᱱᱟ ᱜᱮᱛᱚ ᱤᱧᱟᱹᱜ ᱵᱚᱦᱚᱜ ᱨᱮ ᱵᱟᱝ ᱵᱚᱞᱚᱱ ᱠᱟᱱᱟ, ᱥᱮᱨ᱾ ᱪᱮᱫ? ᱡᱮ ᱱᱩᱭ ᱪᱮᱫᱟᱜ ᱵᱟᱭ ᱨᱤᱭᱮᱠᱴ ᱮᱜᱼᱟ? ᱟᱪᱪᱷᱟ᱾ ᱦᱮᱸ, ᱱᱚᱣᱟ ᱫᱚ ᱴᱷᱤᱠ, ᱱᱩᱭ ᱫᱚ ᱠᱟᱹᱴᱤᱡ ᱠᱚᱢ ᱧᱚᱜ ᱜᱮ ᱨᱤᱭᱮᱠᱴᱟ᱾ ᱚ, ᱟᱪᱪᱷᱟ᱾ ᱦᱮᱸ᱾ ᱛᱮᱦᱮᱧ ᱧᱤᱫᱟᱹ ᱟᱹᱵᱤᱱᱟᱜ ᱚᱲᱟᱜ ᱤᱧ ᱥᱮᱱᱚᱜᱼᱟ᱾ ᱦᱮᱸ? ᱟᱨ ᱡᱩᱫᱤ ᱟᱹᱵᱤᱱ ᱜᱚᱲᱵᱚᱲᱤᱧ ᱧᱮᱞ ᱟᱠᱟᱫ ᱵᱤᱱᱟ ᱢᱮᱱᱠᱷᱟᱱ, ᱟᱹᱵᱤᱱ ᱵᱟᱱᱟ ᱦᱚᱲ ᱥᱮᱱᱴᱨᱟᱞ ᱡᱮᱞ ᱨᱤᱧ ᱥᱟᱢᱵᱟᱣ ᱜᱚᱫ ᱠᱟᱵᱤᱱᱟ, ᱦᱮᱸ᱾ ᱵᱟᱝ, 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 ᱥᱮᱨ, ᱱᱤᱦᱟᱹᱛ ᱪᱟᱞᱟᱜ ᱵᱤᱱ᱾ ᱮᱱᱠᱷᱟᱱ ᱢᱟ ᱟᱹᱞᱤᱧ ᱪᱟᱞᱟᱜ ᱮᱭ, ᱛᱤᱸᱜᱩᱱ ᱢᱮ, ᱟᱢ ᱵᱟᱹᱦᱩ ᱥᱚᱸᱜᱮ ᱛᱮ ᱤᱫᱤ ᱛᱚᱨᱟᱭᱮᱢ᱾ ᱦᱮᱸ, ᱤᱫᱤ ᱠᱟᱹᱱᱟᱹᱧ, ᱤᱫᱤ ᱛᱮᱫᱚ ᱚᱠᱟᱨᱮ ᱪᱮᱫ ᱪᱤᱠᱟᱹᱛᱮ? ᱪᱮᱫ ᱮᱢ ᱞᱟᱹᱭ ᱠᱮᱜᱼᱟ? ᱪᱮᱫ ᱦᱚᱸ ᱵᱟᱝᱟ, ᱥᱮᱨ᱾ ᱫᱮᱞᱟ᱾ ᱪᱚᱞᱚ᱾ ᱫᱮᱞᱟ᱾ ᱪᱟᱞᱟᱜ ᱵᱤᱱ᱾ ᱫᱮᱞᱟ᱾ ᱪᱟᱞᱟᱜ ᱵᱤᱱ᱾ ᱫᱮᱞᱟ ᱥᱮ᱾ ᱮᱭ, ᱞᱟᱜᱟ ᱵᱟᱡᱤ, ᱞᱟᱜᱟ ᱵᱟᱡᱤ, 1, 2, 3, ᱥᱮᱬᱟ ᱢᱟ ᱵᱚᱞ ᱮᱢ ᱠᱟᱱᱟ᱾ ᱵᱤ ᱥᱤᱨᱤᱭᱟᱥ᱾ ᱪᱟᱞᱟᱣ ᱤᱫᱤ ᱢᱮ ᱱᱚᱰᱮ ᱠᱷᱚᱱᱟᱜ᱾ ᱪᱮᱞᱮᱭᱟ? ᱢᱮᱝᱜᱳᱞᱤᱭᱟ ᱨᱮ ᱯᱩᱥᱤ ᱦᱚᱯᱚᱱ ᱠᱚ ᱛᱚᱣᱟ ᱟᱨ ᱵᱤᱞᱤ ᱠᱷᱟᱹᱛᱤᱨ ᱠᱚ ᱨᱟᱜ ᱜᱩᱡᱩᱜ ᱠᱟᱱᱟ᱾ ᱦᱮᱸ? ᱟᱨ ᱱᱩᱜᱼᱩ ᱱᱩᱭ ᱢᱮᱰᱟᱢ ᱪᱮᱛᱟᱱ 5 ᱠᱳᱴᱤ ᱴᱟᱠᱟ ᱪᱟᱸᱫᱟᱭ ᱮᱢᱟ ᱠᱚ ᱠᱟᱱᱟ᱾ ᱥᱟᱲᱟ ᱟᱢᱟᱜ ᱜᱩᱥᱴᱤ ᱨᱮ ᱵᱟᱨᱚᱴᱟᱧ ᱵᱟᱡᱟᱣ ᱛᱟᱢᱟ᱾ ᱡᱷᱚᱛᱚ ᱮᱲᱮ, ᱡᱷᱚᱛᱚ ᱮᱲᱮ ᱠᱟᱛᱷᱟ, ᱥᱟᱲᱟ ᱮᱲᱮ ᱠᱟᱛᱷᱟ ᱨᱮᱭᱟᱜ ᱢᱤᱫᱴᱮᱱ ᱥᱤᱢᱟᱹ ᱛᱟᱦᱮᱱᱟ᱾ ᱪᱷᱤ, ᱚᱱᱟ ᱫᱚ ᱪᱮᱫ ᱦᱚᱸ ᱵᱟᱝᱟ ᱜᱩᱨᱩ, ᱱᱩᱭ ᱠᱟᱹᱲᱢᱤ ᱠᱩᱲᱤ 2 ᱠᱳᱴᱤ ᱴᱟᱠᱟ ᱡᱚᱱᱚᱜ ᱛᱮ ᱡᱚᱜ ᱜᱤᱰᱤ ᱟᱠᱟᱫᱼᱟᱭ ᱟᱨ ᱚᱱᱟ ᱡᱚᱱᱚᱜ ᱟᱵᱚᱣᱟᱜ ᱢᱚᱞᱚᱝ ᱨᱮ ᱧᱩᱨ ᱟᱠᱟᱱᱟ᱾ ᱪᱷᱤ! ᱦᱮᱭᱟ, ᱟᱯᱮ ᱫᱚ ᱠᱚᱢ ᱮᱲᱮ ᱠᱟᱛᱷᱟ ᱯᱮ ᱞᱟᱹᱭ ᱠᱮᱫᱟ᱾ ᱦᱮᱸ? ᱰᱮᱰᱤ, ᱱᱚᱰᱮ ᱯᱚᱞᱤᱭᱩᱥᱚᱱ ᱨᱮᱱᱟᱜ ᱯᱨᱚᱵᱞᱮᱢ, ᱢᱩᱢᱵᱟᱭ ᱫᱤᱞᱞᱤ ᱫᱟᱬᱟᱱ ᱞᱟᱹᱜᱤᱫ ᱛᱮ ᱦᱩᱰᱤᱧ ᱩᱰᱟᱹᱱ ᱵᱷᱮᱡᱟᱭ ᱢᱮ᱾ ᱱᱚᱣᱟ ᱮᱲᱮ ᱞᱟᱹᱭ ᱠᱟᱛᱮ ᱟᱢ ᱵᱟᱵᱟ ᱴᱷᱮᱱᱮᱢ ᱯᱷᱳᱱ ᱞᱮᱜᱼᱟ ᱥᱮ? ᱟᱯᱟᱛᱮ ᱛᱟᱨ ᱢᱮᱱᱟᱭᱟ ᱥᱮ ᱵᱟᱝᱟ? ᱡᱚᱠᱷᱚᱱ ᱟᱹᱯᱩᱧ ᱵᱟᱹᱱᱩᱜ ᱮᱭᱟ, ᱵᱟᱵᱟ ᱚᱠᱟ ᱠᱷᱚᱱᱮ ᱦᱤᱡᱩᱜᱼᱟ? ᱟᱝᱠᱟᱞ, ᱛᱚᱵᱮ ᱤᱧ ᱡᱟᱶᱟᱭ ᱫᱚ ᱠᱳᱴᱤᱯᱚᱛᱤ ᱵᱟᱝ ᱠᱟᱱᱟᱭ? ᱠᱳᱴᱤᱯᱚᱛᱤ ᱫᱚ ᱵᱟᱝ ᱟᱭᱳ, ᱱᱩᱠᱩ ᱫᱚ ᱟᱞᱟᱝ ᱞᱮᱠᱟᱜᱮ ᱨᱳᱰᱯᱚᱛᱤ᱾ ᱠᱩᱢᱵᱽᱲᱩ ᱠᱟᱛᱮ ᱯᱷᱟᱭᱫᱟ ᱵᱟᱹᱱᱩᱜ ᱟᱱᱟ ᱧᱮᱞ ᱠᱟᱛᱮ ᱠᱤᱥᱟᱹᱬ ᱦᱚᱯᱚᱱ ᱮᱨᱟ ᱡᱷᱟᱹᱱᱰᱩ ᱠᱟᱛᱮ ᱠᱤᱥᱟᱹᱬᱚᱜ ᱟᱠᱚ ᱢᱮᱱᱛᱮ ᱱᱩᱜᱼᱩ ᱱᱩᱠᱩ ᱜᱟᱫᱷᱟ ᱥᱟᱞᱟ᱾ ᱮᱭ, ᱮᱠᱫᱚᱢ ᱜᱟᱫᱷᱟ ᱟᱞᱚᱢ ᱢᱮᱛᱟᱹᱧᱟ ᱥᱟᱲᱟ ᱠᱩᱢᱵᱽᱲᱩ ᱠᱟᱹᱦᱤ ᱠᱟᱨ᱾ ᱱᱩᱭ ᱵᱷᱤᱠᱟᱨᱤ ᱤᱧᱟᱹᱜ ᱦᱚᱴᱚᱜ ᱨᱮ ᱡᱷᱟᱢᱯᱟ ᱫᱤᱧ ᱛᱮ᱾ ᱛᱟᱦᱞᱮ ᱱᱤᱛᱚᱜ ᱪᱮᱫ ᱦᱩᱭᱩᱜᱼᱟ? ᱟᱞᱮ ᱫᱚ ᱦᱟᱺᱰᱤ ᱠᱚᱞᱮ ᱧᱩᱭᱟ ᱟᱨ ᱟᱹᱵᱤᱱ ᱫᱚ ᱵᱤᱪᱷᱱᱟᱹ ᱨᱮ ᱦᱟᱹᱢᱵᱩᱫ ᱠᱟᱛᱮ ᱧᱩᱭ ᱵᱤᱱ᱾ ᱫᱩ, ᱧᱩᱭ ᱛᱟᱹᱵᱤᱱ᱾ ᱱᱩᱭ ᱥᱟᱞᱟᱜ ᱢᱤᱫᱴᱮᱱ ᱵᱤᱪᱷᱱᱟᱹ ᱨᱮ ᱤᱧ ᱜᱤᱛᱤᱡᱼᱟ? ᱛᱤᱥ ᱨᱮᱦᱚᱸ ᱵᱟᱝᱟ᱾ ᱤᱧ ᱢᱤᱱᱟᱹᱧᱟ ᱥᱮ ᱜᱩᱨᱩ, ᱤᱧᱤᱧ ᱜᱤᱛᱤᱡᱼᱟ᱾ ᱮᱭᱟ, ᱯᱩᱞᱤᱥ ᱚᱯᱷᱤᱥᱟᱨ ᱴᱷᱮᱱ ᱡᱩᱫᱤ ᱢᱤᱫ ᱫᱷᱟᱣ ᱤᱧ ᱯᱷᱳᱱᱟ ᱥᱮ ᱵᱟᱝ, ᱩᱱᱤ ᱦᱮᱡ ᱠᱟᱛᱮ ᱛᱟᱲᱟ ᱛᱟᱲ ᱛᱮ ᱱᱩᱭ ᱴᱷᱮᱱ ᱫᱟᱞ ᱛᱤᱨᱤᱡ ᱦᱚᱴᱚ ᱠᱟᱭᱟ᱾ ᱚᱱᱟ ᱨᱮᱭᱟᱜ ᱞᱟᱹᱠᱛᱤ ᱵᱟᱹᱱᱩᱜᱼᱟ, ᱪᱚᱞᱚ ᱵᱷᱤᱛᱤᱨ ᱥᱮᱱ᱾ ᱟᱝᱠᱮᱞ, ᱟᱹᱵᱤᱱ ᱨᱤᱱ ᱟᱨᱦᱚᱸ ᱠᱩᱲᱤ ᱢᱮᱱᱟᱜ ᱠᱚᱣᱟ? ᱠᱩᱲᱤ ᱫᱚ ᱵᱟᱹᱱᱩᱜ ᱠᱚᱣᱟ, ᱛᱷᱟᱯᱟ ᱢᱮᱱᱟᱜᱼᱟ᱾ ᱪᱮᱫ ᱮᱢ ᱪᱤᱠᱟᱹᱭᱮᱜᱼᱟ? ᱤᱧ ᱟᱢᱤᱧ ᱠᱤᱥᱟᱢ ᱠᱟᱱ ᱛᱟᱦᱮᱸᱫ᱾ ᱞᱚᱜᱚᱱ ᱞᱚᱜᱚᱱ ᱪᱷᱤᱸᱰᱟᱹᱣ ᱜᱚᱫ ᱢᱮ᱾ ᱪᱮᱫ? ᱞᱚᱜᱚᱱ ᱞᱚᱜᱚᱱᱤᱧ ᱪᱷᱤᱸᱰᱟᱹᱣᱟ? ᱦᱩᱭ ᱟᱠᱟᱱᱟ ᱥᱮ? ᱟᱢ ᱫᱚ ᱪᱟᱞᱟᱜ ᱢᱮ ᱫᱚ, ᱤᱧ ᱫᱚᱧ ᱡᱟᱹᱯᱤᱫ ᱡᱚᱝᱟ᱾ ᱦᱩᱭᱱᱟ? ᱚᱱᱟ ᱫᱚ ᱪᱮᱫ? ᱟᱢ ᱪᱮᱫ ᱞᱮᱠᱟ ᱦᱚᱸ ᱵᱟᱢ ᱵᱩᱡᱷᱟᱹᱣ ᱞᱮᱜᱼᱟ? ᱵᱩᱡᱷᱟᱹᱣ ᱠᱮᱜᱼᱟᱹᱧ ᱛᱚ᱾ ᱪᱮᱫ ᱞᱮᱠᱟᱢ ᱵᱩᱡᱷᱟᱹᱣ ᱠᱮᱜᱼᱟ? ᱱᱚᱜᱼᱚᱭ ᱫᱚ ᱥᱮᱛᱟᱜ ᱨᱮ ᱵᱟᱢ ᱫᱟᱹᱛᱟᱹᱱᱤ ᱟᱠᱟᱱᱟ᱾ ᱮᱭ, ᱩᱱᱤ ᱥᱟᱞᱟ ᱦᱟᱲᱟᱢ ᱢᱟᱛᱚᱧ ᱵᱟᱹᱧ ᱟᱲᱟᱜᱮᱭᱟ᱾ ᱛᱷᱩ, ᱥᱟᱲᱟ ᱫᱷᱳᱠᱮᱵᱟᱡᱽ᱾ ᱪᱮᱫ ᱦᱩᱭᱮᱱᱟ? ᱦᱮᱸ? ᱪᱮᱫ ᱟᱨ ᱦᱩᱭᱩᱜᱼᱟ? ᱪᱮᱫ ᱦᱚᱸ ᱵᱟᱝ ᱦᱩᱭ ᱠᱟᱱᱟ᱾ ᱪᱮᱫ ᱦᱚᱸ ᱜᱮ ᱵᱟᱝ ᱦᱩᱭᱩᱜᱼᱟ᱾ ᱪᱮᱫᱟᱜ? ᱩᱱᱤᱢ ᱦᱟᱹᱲᱩᱵ ᱮ ᱟᱨ ᱵᱟᱝᱠᱷᱟᱱ ᱩᱱᱤ ᱨᱮᱢ ᱜᱟᱵᱞᱟ, ᱩᱱᱤᱭᱟᱜ ᱪᱮᱫ ᱨᱤᱭᱮᱠᱥᱚᱱ ᱜᱮ ᱵᱟᱝ ᱦᱩᱭᱩᱜ ᱛᱟᱭᱟ᱾ ᱦᱮᱸ? ᱪᱮᱫᱟᱜ ᱢᱟᱥᱮ? ᱪᱮᱫᱟᱜ ᱥᱮ ᱟᱢ ᱵᱟᱹᱦᱩᱣᱟᱜ ᱠᱩᱲᱤ ᱡᱚᱱᱚᱢ ᱫᱚ ᱢᱤᱪᱷᱟᱹ ᱠᱟᱱ ᱛᱟᱭᱟ᱾ ᱢᱟᱱᱮ? ᱢᱟᱱᱮ, ᱩᱱᱤᱢ ᱞᱟᱸᱫᱟ ᱦᱚᱪᱚ ᱞᱮᱠᱷᱟᱱ ᱞᱟᱸᱫᱟᱭᱟ, ᱩᱱᱤᱢ ᱨᱚᱦᱮᱫ ᱞᱮᱠᱷᱟᱱ ᱨᱟᱜᱟᱭ, ᱵᱟᱹᱠᱤ ᱡᱟᱦᱟᱱᱟᱜ ᱠᱚᱫᱚ ᱵᱟᱝ ᱜᱟᱱᱚᱜᱼᱟ᱾ ᱪᱮᱫ ᱠᱟᱹᱛᱤ? ᱪᱮᱫ ᱟᱫᱚ? ᱢᱮᱥᱤᱱ ᱛᱮᱫ ᱜᱮ ᱠᱷᱟᱨᱟᱯ ᱜᱮ ᱫᱚ᱾ ᱱᱤᱛᱚᱜ ᱪᱮᱫ ᱤᱧ ᱪᱤᱠᱟᱹᱭᱟ? ᱟᱢ ᱪᱮᱫ ᱮᱢ ᱪᱤᱠᱟᱹᱭᱟ ᱚᱱᱟ ᱫᱚ ᱵᱟᱹᱧ ᱵᱟᱲᱟᱭᱟ᱾ ᱠᱩᱲᱤ ᱦᱚᱯᱚᱱ ᱫᱚᱠᱚ ᱩᱨᱜᱩᱢ ᱜᱮᱭᱟ ᱡᱷᱟᱨᱱᱟ ᱫᱟᱜ ᱞᱮᱠᱟ ᱯᱷᱟᱨᱪᱟ ᱯᱷᱟᱹᱨᱪᱤ᱾ ᱟᱢ ᱫᱚ ᱮᱠᱷᱮᱱ ᱥᱟᱫᱚᱢ ᱞᱮᱠᱟ ᱠᱟᱢᱥᱟᱣ ᱦᱩᱭᱟᱢᱟ᱾ ᱮ ᱵᱟ, ᱮ ᱭᱳ, ᱚᱱᱟ ᱦᱤᱲᱤᱧ ᱠᱟᱛᱮ ᱛᱤᱱᱨᱮ ᱰᱟᱨᱞᱤᱝ, ᱰᱟᱨᱞᱤᱝ ᱮ ᱞᱟᱹᱭᱟ, ᱩᱱᱨᱮ ᱢᱚᱱᱮ ᱢᱮ ᱟᱢᱟᱜ ᱠᱟᱹᱢᱤ ᱫᱚ ᱥᱟᱹᱜᱩᱱ ᱟᱠᱟᱱᱟ᱾ ᱟᱨ ᱵᱟᱝᱠᱷᱟᱱ? ᱪᱩᱠᱤ ᱡᱷᱩᱞᱟᱹ ᱛᱮᱵᱮᱡ ᱠᱟᱛᱮ ᱫᱟᱬᱟ ᱦᱩᱭᱟᱢᱟ᱾ ᱟᱨᱮ ᱵᱟᱯ ᱨᱮ! ᱧᱮᱞ ᱢᱮ, ᱤᱧᱟᱜ ᱤᱥᱤ ᱥᱮᱨᱢᱟ ᱨᱮᱱᱟᱜ ᱵᱷᱟᱹᱨᱭᱟᱹ ᱟᱢᱤᱧ ᱜᱚᱜᱟᱫ ᱢᱮᱭᱟ᱾ ᱱᱤᱛᱚᱜ ᱪᱮᱫ ᱞᱮᱠᱟᱨᱮᱢ ᱥᱟᱢᱵᱲᱟᱣᱟ ᱵᱩᱡᱷᱟᱹᱣ ᱢᱮ᱾ ᱩᱞ ᱟᱨ ᱟᱢᱲᱟ ᱚᱠᱟ ᱠᱟᱱᱟ ᱠᱩᱲᱤ ᱜᱤᱫᱽᱨᱟᱹ ᱵᱟᱭ ᱵᱟᱲᱟᱭᱟ᱾ ᱚᱱᱟ ᱫᱚ ᱟᱢ ᱵᱩᱡᱷᱟᱹᱣ ᱦᱚᱪᱚᱭᱮᱢ᱾ ᱱᱤᱛᱚᱜ ᱫᱚ ᱟᱢ ᱜᱮ ᱩᱱᱤ ᱰᱟᱠᱛᱚᱨ ᱟᱨ ᱱᱚᱣᱟ ᱜᱮ ᱤᱧᱟᱜ ᱢᱩᱪᱟᱹᱫ ᱡᱚᱦᱟᱨ᱾ ᱟᱢ ᱢᱟᱢ ᱪᱟᱞᱟᱣᱮᱱᱟ ᱟᱨ ᱤᱧ ᱱᱤᱛᱚᱜ ᱟᱹᱰᱤ ᱢᱟᱨᱟᱝ ᱠᱮᱴᱮᱡ ᱯᱚᱨᱤᱠᱠᱷᱟ ᱨᱮᱢ ᱵᱟᱹᱜᱤ ᱦᱚᱴᱚ ᱟᱹᱫᱤᱧᱟ᱾ ᱦᱮ ᱵᱷᱚᱜᱚᱵᱟᱱ! ᱮᱭ, ᱛᱷᱤᱨ ᱢᱮ᱾ ᱮᱭ! ᱵᱮᱜᱽ ᱨᱮ ᱛᱤᱱᱟᱹᱜ ᱴᱟᱠᱟᱢ ᱧᱟᱢ ᱠᱮᱜᱼᱟ? 5 ᱴᱟᱠᱟ᱾ ᱢᱟᱛᱨᱚ 5 ᱴᱟᱠᱟ, 50 ᱴᱟᱠᱟ ᱵᱟᱢ ᱧᱟᱢ ᱞᱮᱜᱼᱟ? ᱪᱮᱫ ᱮᱢ ᱢᱮᱱ ᱠᱮᱜᱼᱟ? ᱮᱭ, ᱛᱟᱭᱚᱢ ᱨᱮ ᱯᱩᱞᱤᱥ ᱮ ᱥᱟᱭᱨᱮᱱ ᱵᱟᱢ ᱧᱮᱞ ᱧᱟᱢᱮᱜᱼᱟ? ᱮᱭ, ᱟᱯᱮ ᱛᱷᱤᱨ ᱯᱮ ᱥᱮ᱾ ᱟᱯᱮ ᱧᱮᱞ ᱦᱚᱪᱚ ᱢᱮ᱾ ᱜᱚᱡ ᱟᱠᱟᱱᱟᱭ ᱥᱮ ᱪᱮᱫ? ᱵᱟᱝ, ᱵᱟᱝ, ᱱᱩᱭ ᱢᱟ ᱵᱟᱧᱪᱟᱣ ᱜᱮᱭᱟᱭ ᱭᱟ᱾ ᱢᱚᱱᱮ ᱦᱩᱭᱩᱜ ᱠᱟᱱᱟ ᱠᱳᱴᱤᱯᱚᱛᱤ ᱚᱲᱟᱜ ᱨᱤᱱᱤᱡ ᱠᱩᱲᱤ ᱠᱟᱱᱟᱭ᱾ ᱰᱟᱭᱢᱚᱱᱰ ᱱᱮᱠᱞᱮᱥ ᱦᱚᱨᱚᱜ ᱟᱠᱟᱫ᱾ ᱪᱚᱞᱚ, ᱪᱚᱞᱚ, ᱪᱚᱞᱚ᱾ ᱮᱭ, ᱪᱮᱫ ᱯᱮ ᱪᱤᱠᱟᱹᱭᱟ ᱱᱚᱰᱮ? ᱡᱚᱦᱟᱨ ᱜᱮ ᱥᱟᱨ᱾ ᱟᱞᱮ ᱫᱚ ᱪᱮᱫ ᱦᱚᱸ ᱵᱟᱞᱮ ᱪᱤᱠᱟᱹᱭᱟ᱾ ᱡᱚᱛᱚ ᱵᱟᱲᱟᱭ ᱞᱟᱦᱟ ᱨᱮ ᱵᱷᱤᱞᱠᱤ ᱮᱛᱚᱦᱚᱵ ᱵᱤᱱ᱾ ᱤᱧ ᱥᱟᱫᱷᱩᱨ ᱢᱮᱥᱨᱟ, ᱤᱧ ᱵᱟᱹᱜᱤ ᱠᱟᱛᱮ ᱪᱮᱫᱟᱜ ᱮᱢ ᱪᱟᱞᱟᱣᱮᱱᱟ? ᱩᱱᱤ ᱪᱮᱫ ᱮ ᱪᱤᱠᱟᱹ ᱟᱠᱟᱱᱟ? ᱞᱟᱵᱷ ᱯᱷᱮᱞᱤᱭᱚᱨ ᱥᱟᱨ᱾ ᱵᱤᱞᱰᱤᱝ ᱠᱷᱚᱱ ᱮ ᱫᱚᱱ ᱟᱠᱟᱫ ᱥᱟᱨ᱾ ᱠᱚᱲᱟ ᱤᱡ ᱵᱟᱵᱟ ᱫᱚ ᱟᱠᱟᱫᱟᱨ ᱠᱷᱟᱱ, ᱠᱩᱲᱤ ᱤᱡ ᱵᱟᱵᱟ ᱫᱚ ᱟᱢᱡᱟᱫ ᱠᱷᱟᱱ᱾ ᱱᱩᱠᱤᱱ ᱵᱟᱱᱟ ᱦᱚᱲ ᱫᱚᱠᱤᱱ ᱥᱤᱯᱤᱵᱤᱞ ᱞᱮᱱᱟ, ᱢᱮᱱᱠᱷᱟᱱ ᱵᱟᱠᱚ ᱢᱟᱱᱟᱣ ᱵᱟᱛᱟᱣ ᱞᱮᱫ ᱠᱤᱱᱟ᱾ ᱛᱮᱦᱮᱧ ᱠᱟᱫᱟᱨ ᱠᱷᱟᱱ ᱱᱩᱭᱮ ᱫᱟᱞ ᱟᱠᱟᱫᱮᱭᱟ, ᱟᱢᱡᱟᱫ ᱠᱷᱟᱱ ᱦᱟᱹᱱᱤ ᱫᱟᱞ ᱟᱠᱟᱫᱮᱭᱟ᱾ ᱩᱱᱠᱤᱱᱟᱜ ᱱᱚᱜᱼᱚᱭ ᱱᱚᱝᱠᱟᱱ ᱵᱟᱹᱭᱨᱤ ᱠᱷᱟᱹᱛᱤᱨ ᱤᱧᱤᱡ ᱢᱤᱥᱨᱟ ᱪᱷᱟᱸᱫᱽ ᱠᱷᱚᱱᱮ ᱫᱚᱱ ᱜᱚᱡ ᱮᱱᱟ ᱥᱟᱨ᱾ ᱜᱚᱡ ᱟᱠᱟᱱᱟᱭ ᱥᱮ ᱵᱟᱧᱪᱟᱣ ᱜᱮᱭᱟᱭ? ᱵᱷᱟᱜᱽᱜᱚ ᱵᱷᱟᱹᱜᱤ ᱛᱟᱭᱟ ᱡᱮ ᱪᱮᱛᱟᱱ ᱠᱷᱚᱱ ᱧᱩᱨ ᱚᱠᱛᱚ ᱞᱚᱨᱤ ᱪᱮᱛᱟᱱ ᱨᱮ ᱧᱩᱨ ᱟᱠᱟᱱᱟᱭ ᱥᱮ᱾ ᱭᱟ, ᱨᱟᱜ ᱢᱮ ᱥᱮ᱾ ᱮᱭ, ᱯᱩᱭᱞᱩ ᱩᱱᱤ ᱦᱚᱥᱯᱤᱴᱟᱞ ᱤᱫᱤᱭᱮ ᱯᱮ᱾ ᱪᱚᱞᱚ, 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 ᱪᱚᱞᱚ᱾ ᱮ, ᱰᱟᱠᱛᱟᱨ ᱵᱟᱹᱵᱩ, ᱟᱨᱮ ᱰᱟᱠᱛᱟᱨ ᱵᱟᱹᱵᱩ, ᱚᱠᱟᱭ ᱱᱟᱯᱮ? ᱟᱨᱮ ᱰᱟᱠᱛᱟᱨ ᱵᱟᱹᱵᱩ, ᱞᱚᱜᱚᱱ ᱦᱤᱡᱩᱜ ᱯᱮ᱾ ᱚᱠᱟᱨᱮ ᱢᱮᱱᱟᱜ ᱵᱤᱱᱟ, ᱰᱟᱠᱛᱟᱨ ᱵᱟᱹᱵᱩ? ᱞᱚᱜᱚᱱ ᱦᱤᱡᱩᱜ ᱯᱮ᱾ ᱵᱟᱧᱪᱟᱣ ᱢᱮ, ᱵᱟᱧᱪᱟᱣ ᱢᱮ᱾ ᱚᱪᱚᱜ ᱢᱮ ᱥᱟᱲᱟ᱾ ᱰᱟᱠᱛᱟᱨ ᱵᱟᱹᱵᱩ, ᱰᱟᱠᱛᱟᱨ ᱵᱟᱹᱵᱩ, ᱚᱠᱟᱨᱮ ᱢᱮᱱᱟᱜ ᱰᱟᱠᱛᱟᱨ ᱵᱟᱹᱵᱩ? ᱚᱱᱛᱮ ᱫᱚ ᱵᱟᱝ, ᱚᱱᱛᱮ᱾ ᱰᱟᱠᱛᱟᱨ ᱵᱟᱹᱵᱩ, ᱦᱚᱦᱚᱭ ᱯᱮ᱾ ᱪᱤᱠᱟᱹ ᱠᱟᱱᱟᱭ? ᱪᱤᱠᱟᱹ ᱠᱟᱱᱟᱭ? ᱵᱟᱛᱷᱨᱩᱢ ᱨᱮ ᱞᱮᱸᱡᱮᱫ ᱠᱟᱛᱮ ᱵᱷᱤᱸᱫᱟᱹᱲ ᱟᱠᱟᱱᱟ ᱥᱟᱨ᱾ ᱮᱭ, ᱛᱤᱨᱮ ᱢᱮ? ᱥᱟᱭᱠᱮᱞ ᱛᱮ ᱪᱟᱞᱟᱜ ᱠᱟᱱ ᱛᱟᱦᱮᱸ, ᱞᱚᱨᱤ ᱨᱮ ᱛᱟᱹᱠᱤᱡ ᱟᱠᱟᱱᱟ᱾ ᱱᱩᱭ ᱧᱮᱞ ᱠᱟᱛᱮ ᱚᱱᱠᱟ ᱢᱟ ᱢᱚᱱᱮ ᱵᱟᱝ ᱦᱩᱭᱩᱜ ᱠᱟᱱᱟ᱾ ᱦᱮᱸ? ᱢᱚᱱᱮ ᱦᱩᱭᱩᱜ ᱠᱟᱱᱟ ᱱᱩᱭ ᱢᱟ ᱡᱟᱦᱟᱸᱭ ᱫᱷᱤᱨᱤ ᱛᱮ ᱡᱳᱨ ᱛᱮᱠᱚ ᱠᱚᱴᱮᱡ ᱟᱠᱟᱫᱮᱭᱟ᱾ ᱟᱢ ᱫᱚ ᱪᱮᱫ ᱱᱩᱭ ᱞᱟᱵᱷᱟᱨ ᱠᱟᱱᱟᱢ? ᱵᱟᱝᱟ, ᱵᱟᱝᱟ ᱥᱟᱨ, ᱵᱟᱝᱟ, ᱵᱟᱝᱟ ᱥᱟᱨ᱾ ᱱᱩᱭ ᱫᱚ ᱦᱩᱭᱩᱜ ᱠᱟᱱᱟ ᱠᱟᱠᱟ ᱛᱟᱹᱱᱤᱡ ᱦᱚᱯᱚᱱ ᱨᱮ ᱢᱤᱥᱨᱟ ᱛᱟᱹᱱᱤᱡ ᱦᱚᱯᱚᱱᱤᱡ ᱵᱟᱞᱟ ᱠᱚᱲᱟᱭᱤᱡ ᱦᱚᱯᱚᱱ ᱛᱮᱫ᱾ ᱦᱚᱯᱚᱱ ᱮᱨᱟᱭᱤᱡ ᱦᱟᱛᱚᱢ ᱦᱚᱯᱚᱱ᱾ ᱱᱩᱭ ᱠᱩᱲᱤ ᱦᱚᱯᱚᱱ ᱱᱩᱱᱟᱹᱜ ᱵᱤᱞᱚᱢ ᱠᱟᱛᱮ ᱵᱤᱱ ᱟᱹᱜᱩᱭᱮ ᱠᱟᱱ ᱫᱚ, ᱟᱹᱵᱤᱱᱟᱜ ᱵᱚᱦᱚᱜ ᱨᱮᱫᱚ ᱪᱮᱫ ᱜᱩᱨᱤᱡ ᱢᱮᱱᱟᱜᱼᱟ? ᱱᱟᱨᱥ! ᱮᱭ, ᱱᱤᱛᱚᱜ ᱪᱮᱫ ᱦᱩᱭᱩᱜᱼᱟ ᱭᱟ? ᱱᱚᱰᱮ ᱠᱷᱚᱱᱟᱜ ᱞᱟᱝ ᱵᱟᱜᱟᱜᱼᱟ, ᱪᱚᱞᱚ᱾ ᱦᱮᱸ, ᱯᱮᱥᱮᱱᱴ ᱢᱤᱫᱴᱟᱝ ᱤᱧᱡᱮᱠᱥᱚᱱ ᱮᱢᱟᱭ ᱢᱮ᱾ ᱳᱠᱮ, ᱰᱚᱠᱴᱚᱨ᱾ ᱮᱭ, ᱛᱤᱸᱜᱩᱱ ᱵᱤᱱ, ᱚᱠᱟ ᱛᱮᱵᱤᱱ ᱪᱟᱞᱟᱜ ᱠᱟᱱᱟ? ᱱᱟᱨᱥ! ᱩᱥᱟᱹᱨᱟ ᱯᱩᱞᱤᱥ ᱯᱷᱳᱱ ᱟᱠᱚ ᱢᱮᱥᱮ᱾ ᱵᱟᱝᱟ ᱥᱤᱥᱴᱟᱨ, ᱟᱞᱚᱵᱤᱱ ᱪᱟᱞᱟᱜᱼᱟ ᱥᱤᱥᱴᱟᱨ᱾ ᱚᱱᱠᱟᱱᱟᱜ ᱠᱟᱛᱷᱟ ᱠᱚᱫᱚ ᱵᱟᱝ ᱠᱟᱱᱟ᱾ ᱱᱚᱣᱟ ᱦᱳᱴᱮᱞ ᱨᱮ ᱦᱳᱴᱮᱞ ᱫᱚ ᱵᱟᱝᱟ, ᱦᱮᱸ, ᱱᱚᱣᱟ ᱦᱚᱥᱯᱤᱴᱟᱞ᱾ ᱦᱚᱥᱯᱤᱴᱟᱞ ᱪᱮᱫ ᱞᱮᱠᱟᱱᱟᱜ ᱞᱤᱧ ᱧᱮᱞᱮᱫ ᱛᱟᱦᱮᱸᱫ ᱥᱟᱨ? ᱱᱤᱛᱚᱜ ᱟᱹᱞᱤᱧ ᱞᱟᱹᱭᱟᱞᱤᱧ ᱵᱮᱱ, ᱱᱤᱛᱚᱜ ᱟᱹᱞᱤᱧ ᱪᱮᱫ ᱞᱤᱧ ᱪᱤᱠᱟᱹᱭᱟ ᱥᱟᱨ? ᱟᱹᱵᱤᱱ ᱧᱮᱞ ᱠᱟᱛᱮ ᱢᱟ ᱵᱷᱚᱫᱨᱚ ᱦᱚᱲ ᱞᱮᱠᱟ ᱜᱤᱧ ᱵᱩᱡᱷᱟᱹᱣᱮᱫ ᱵᱤᱱᱟ᱾ ᱪᱮᱫ ᱵᱮᱯᱟᱨ ᱢᱟᱨᱟᱝ ᱠᱩᱲᱤ? ᱡᱩᱫᱤ ᱯᱮᱢᱮᱱᱴ ᱵᱤᱱ ᱮᱢ ᱠᱷᱟᱱ ᱫᱚ ᱱᱩᱭ ᱴᱨᱤᱴᱢᱮᱱᱴ ᱫᱟᱲᱮᱭᱟᱭᱟ᱾ ᱮᱭ, ᱡᱟᱹᱱᱤᱡ ᱠᱷᱟᱱ ᱟᱞᱟᱝ ᱢᱟᱞᱫᱟᱨ ᱯᱟᱨᱴᱤ ᱵᱷᱟᱹᱵᱤ ᱟᱠᱟᱫ ᱞᱟᱝᱟᱭ᱾ ᱟᱞᱟᱝᱟᱜ ᱦᱤᱥᱴᱨᱤ ᱞᱟᱹᱭᱟᱭ ᱢᱮ᱾ ᱰᱟᱠᱛᱟᱨ ᱵᱟᱹᱵᱩ, ᱦᱮᱸ, ᱞᱟᱹᱭ ᱟᱹᱵᱤᱱ ᱢᱮ᱾ ᱚᱠᱟ ᱞᱮᱠᱟ ᱵᱤᱱ ᱢᱚᱱᱮᱭᱟ, ᱚᱱᱠᱟᱱ ᱵᱷᱟᱹᱜᱤ ᱦᱚᱲ ᱫᱚᱞᱤᱧ ᱵᱟᱝ ᱠᱟᱱᱟ᱾ ᱠᱤᱥᱟᱹᱬ ᱦᱚᱲ ᱠᱚ ᱥᱮᱛᱟᱜ ᱡᱚᱠᱷᱚᱱ ᱠᱚ ᱡᱟᱹᱯᱤᱫᱟ, ᱩᱱ ᱚᱠᱛᱚ ᱟᱹᱞᱤᱧ ᱥᱮᱛᱟᱜ ᱫᱚ ᱵᱟᱝ, ᱥᱮᱛᱟᱜ ᱫᱚ ᱵᱟᱝ, ᱧᱤᱫᱟᱹ 12ᱴᱟ, ᱧᱤᱫᱟᱹ 12ᱴᱟ, ᱧᱤᱫᱟᱹ 12ᱴᱟ᱾ ᱦᱮᱸ, ᱧᱤᱫᱟᱹ 12ᱴᱟ ᱠᱷᱚᱱ ᱥᱮᱛᱟᱜ 6ᱴᱟ ᱫᱷᱟᱹᱵᱤᱡ ᱥᱤᱠᱩᱨᱤᱴᱤ ᱞᱤᱧ ᱰᱤᱭᱩᱴᱤᱭᱟ ᱥᱟᱨ᱾ ᱟᱨᱮ, ᱩᱱᱟᱹᱜ ᱯᱩᱭᱥᱟᱹ ᱡᱩᱫᱤ ᱛᱟᱦᱮᱸ ᱠᱚᱜᱼᱟ, ᱟᱹᱵᱤᱱ ᱴᱷᱮᱱ ᱫᱚ ᱪᱮᱫᱟᱜ ᱞᱤᱧ ᱟᱹᱜᱩ ᱠᱮᱭᱟ ᱥᱟᱨ? ᱮᱱᱠᱷᱟᱱ ᱢᱤᱫᱴᱟᱝ ᱤᱧ ᱠᱟᱹᱢᱤᱭᱮᱫᱼᱟ, ᱯᱩᱞᱤᱥ ᱤᱧ ᱯᱷᱳᱱ ᱟᱠᱚ ᱠᱟᱱᱟ, ᱩᱱᱠᱩ ᱦᱮᱡ ᱠᱟᱛᱮ ᱜᱚᱵᱷᱢᱮᱱᱴ ᱦᱚᱥᱯᱤᱴᱟᱞ ᱠᱚ ᱤᱫᱤᱭᱮᱭᱟ᱾ ᱟᱹᱵᱤᱱᱟᱜ ᱢᱤᱫ ᱯᱩᱭᱥᱟᱹ ᱦᱚᱸ ᱵᱟᱝ ᱠᱷᱚᱨᱪᱟᱜᱼᱟ᱾ ᱟᱪᱪᱷᱟ, ᱦᱮᱸ᱾ ᱟᱹᱵᱤᱱ ᱰᱟᱠᱛᱟᱨᱤ ᱚᱠᱟ ᱨᱮᱵᱤᱱ ᱯᱟᱲᱦᱟᱣ ᱠᱟᱱᱟ? ᱞᱟᱹᱭ ᱵᱤᱱ ᱥᱮ᱾ ᱰᱟᱠᱛᱟᱨ ᱵᱟᱹᱵᱩ, ᱰᱟᱠᱛᱟᱨ ᱵᱟᱹᱵᱩ, ᱰᱟᱠᱛᱟᱨ ᱵᱟᱹᱵᱩ, ᱢᱤᱫ ᱢᱤᱱᱤᱴ, ᱢᱤᱫ ᱢᱤᱱᱤᱴ᱾ ᱪᱮᱫ ᱪᱤᱠᱟᱹ ᱦᱩᱭᱩᱜᱼᱟ ᱞᱟᱹᱭ ᱢᱮᱥᱮ? ᱢᱤᱫᱴᱟᱝ ᱠᱟᱹᱢᱤ ᱢᱮ, ᱚᱱᱟ ᱱᱮᱠᱞᱮᱥ ᱮᱢᱟᱭ ᱢᱮ᱾ ᱚᱠᱟᱴᱟᱜ? ᱩᱱᱤ ᱠᱩᱲᱤᱭᱟᱜ ᱦᱚᱴᱚᱜ ᱠᱷᱚᱱ ᱡᱟᱦᱟᱸᱢ ᱚᱱᱟ ᱫᱚ ᱤᱧ ᱫᱚ ᱵᱟᱹᱧ ᱮᱢᱚᱜᱼᱟ᱾ ᱴᱷᱤᱠ ᱜᱮᱭᱟ, ᱪᱚᱞᱚ ᱥᱟᱨ, ᱯᱩᱞᱤᱥ ᱴᱷᱮᱱ᱾ ᱱᱚᱜᱼᱚᱭ ᱛᱟᱨᱟ, ᱫᱚᱦᱚ ᱠᱟᱜ ᱵᱤᱱ᱾ ᱯᱩᱭᱥᱟᱹ ᱵᱟᱵᱤᱱ ᱧᱟᱢ ᱫᱷᱟᱹᱵᱤᱡ ᱫᱚ ᱱᱚᱣᱟ ᱪᱮᱱ ᱫᱚᱦᱚ ᱠᱟᱜ ᱵᱤᱱ᱾ ᱟᱹᱞᱤᱧ ᱥᱤᱧ ᱧᱤᱫᱟᱹ ᱠᱷᱟᱴᱟᱣ ᱠᱟᱛᱮ ᱢᱟᱥᱮ᱾ ᱛᱷᱤᱨᱩ ᱢᱮᱥᱮᱭᱟ᱾ ᱥᱟᱨ, ᱯᱚᱭᱥᱟ ᱨᱳᱡᱽᱜᱟᱨ ᱠᱟᱛᱮ ᱛᱚᱵᱮᱭᱮᱱᱟ ᱱᱚᱣᱟ ᱪᱮᱱ ᱟᱹᱵᱤᱱ ᱴᱷᱮᱱ ᱠᱷᱚᱱᱟᱜ ᱞᱤᱧ ᱤᱫᱤᱭᱟ, ᱥᱟᱨ᱾ ᱪᱩᱯ ᱱᱩᱨᱤᱡ ᱟᱠᱟᱢ ᱪᱮᱫᱟᱜ? ᱮᱢᱟᱭ ᱢᱮᱥᱮ᱾ ᱦᱮᱸ? ᱥᱳᱱᱟ? ᱦᱮᱸ? ᱟᱹᱵᱤᱱᱟᱜ ᱦᱚᱸ ᱰᱟᱣᱩᱴ ᱦᱩᱭᱩᱜ ᱠᱟᱱ ᱛᱟᱹᱵᱤᱱᱟ? ᱤᱧ ᱦᱚᱧ ᱢᱚᱱᱮᱭᱮᱫ ᱛᱟᱦᱮᱸᱫ ᱱᱚᱣᱟ ᱫᱚ ᱟᱥᱚᱞ ᱥᱳᱱᱟ ᱵᱟᱝ᱾ ᱟᱥᱚᱞ ᱥᱳᱱᱟ ᱠᱟᱱᱟ ᱥᱟᱨ, ᱟᱹᱵᱤᱱ ᱫᱚᱦᱚ ᱠᱟᱜ ᱵᱤᱱ ᱥᱟᱨ, ᱮᱠᱫᱚᱢ ᱠᱷᱟᱹᱴᱤ ᱥᱳᱱᱟ᱾ ᱟᱲᱟᱜ ᱤᱧ ᱢᱮᱥᱮᱭᱟ᱾